ᱱᱚᱣᱟ ᱟᱵᱚ ᱞᱟᱛᱟᱨ ᱯᱤᱸᱰᱟᱹ ᱨᱮ ᱟᱨ ᱵᱟᱝᱢᱟ ᱟᱵᱚ ᱯᱟᱞᱚ ᱠᱚᱨᱮ ᱟᱨ ᱵᱟᱝ ᱪᱮᱛᱟᱱ ᱨᱮ ᱡᱟᱦᱟᱸ ᱟᱵᱚ ᱢᱟᱱ ᱢᱟᱹᱪᱤ ᱠᱚᱨᱮ ᱵᱚᱱ ᱫᱩᱲᱩᱵ ᱟᱠᱟᱱᱟ, ᱥᱟᱱᱟᱢ ᱠᱚᱜᱮ ᱡᱚᱦᱟᱨ᱾ ᱚᱱᱠᱟ ᱢᱟ ᱟᱹᱞᱤᱧ ᱢᱟ ᱱᱟᱜ ᱨᱚᱨᱚᱲ ᱢᱟ ᱟᱹᱰᱤ ᱵᱚᱛᱚᱨ ᱜᱮᱞᱤᱧ ᱵᱩᱡᱷᱟᱹᱣᱟ, ᱡᱟᱦᱳ ᱜᱚᱢᱠᱮ ᱠᱤᱱ ᱡᱟᱦᱟᱸ ᱠᱤᱱ ᱪᱟᱞ ᱟᱠᱟᱫ ᱞᱤᱧᱟ, ᱟᱫᱚ ᱡᱟᱦᱟᱸ ᱞᱮ ᱢᱤᱫ ᱵᱟᱨ ᱯᱚᱫ ᱨᱚᱲ ᱫᱚ ᱞᱟᱹᱠᱛᱤ ᱠᱟᱱ ᱜᱮᱭᱟ, ᱵᱟᱝᱠᱷᱟᱱ ᱟᱹᱠᱤᱱ ᱦᱚᱸ ᱯᱟᱞᱮ ᱠᱤᱱ ᱟᱹᱲᱤᱥᱚᱜᱼᱟ᱾ ᱟᱫᱚ ᱡᱟᱦᱟᱸ ᱜᱮ ᱱᱟᱜ ᱞᱤᱧ ᱞᱟᱹᱭᱟ, ᱡᱟᱦᱟᱸ ᱜᱮ ᱵᱷᱩᱞᱩᱜᱼᱟ ᱰᱩᱞᱩᱜᱼᱟ, ᱟᱯᱮ ᱜᱮ ᱛᱟᱵᱚᱱ ᱱᱟᱜ ᱜᱚᱲᱚ ᱟᱹᱞᱤᱧ ᱯᱮ, ᱵᱟᱝᱟ ᱥᱚᱡᱷᱮ ᱨᱩᱣᱟᱹᱲ ᱠᱟᱜ ᱯᱮ᱾ ᱴᱷᱤᱠ ᱜᱮᱭᱟ, ᱡᱟᱦᱟᱸ ᱜᱮ ᱟᱵᱚ ᱱᱚᱣᱟ ᱵᱤᱱᱤᱰᱤᱭᱟᱹ ᱠᱚ ᱟᱨ ᱵᱟᱝ ᱢᱟᱪᱮᱫ ᱠᱚ ᱡᱟᱦᱟᱸ ᱵᱚᱱ ᱦᱮᱡ ᱟᱠᱟᱱᱟ, ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱱᱚᱣᱟ ᱡᱟᱦᱟᱸ ᱛᱟᱵᱚ ᱢᱮᱱᱟᱜᱼᱟ ᱵᱟᱵᱟ ᱛᱤᱞᱠᱟᱹ ᱚᱞ ᱤᱛᱩᱱ ᱟᱥᱲᱟ, ᱱᱩᱠᱩ ᱨᱮᱱ ᱡᱟᱦᱟᱸ ᱢᱮᱱᱟᱜ ᱠᱚᱣᱟ ᱠᱟᱹᱢᱤᱭᱟᱹ ᱠᱩᱢᱩᱴ ᱠᱚ, ᱩᱱᱠᱩ ᱟᱹᱰᱤ ᱟᱹᱰᱤᱧ ᱥᱟᱨᱦᱟᱣ ᱠᱚᱣᱟ᱾ ᱡᱟᱦᱳ ᱱᱚᱝᱠᱟ ᱢᱤᱫᱴᱟᱝ ᱥᱚᱨᱴ ᱨᱮ ᱢᱤᱫᱴᱟᱝ ᱯᱨᱳᱜᱨᱟᱢ ᱠᱚ ᱠᱚᱨᱟᱣ ᱟᱠᱟᱫᱼᱟ᱾ ᱱᱤᱭᱟᱹ ᱯᱨᱳᱜᱨᱟᱢ ᱨᱮᱦᱚᱸ ᱡᱟᱦᱟᱸ ᱠᱚ ᱦᱮᱡ ᱟᱠᱟᱱᱟ, ᱟᱹᱰᱤ ᱱᱟᱯᱟᱭ ᱟᱨ ᱨᱟᱹᱥᱠᱟᱹ ᱛᱮ ᱯᱟᱞᱮ ᱢᱮᱱᱟᱜ ᱠᱚᱜᱮᱭᱟ, ᱡᱮᱛᱮ ᱠᱚ ᱠᱩᱥᱤᱜ ᱠᱟᱱᱟ᱾ ᱟᱨ ᱠᱩᱥᱤ ᱥᱩᱢᱩᱝ ᱛᱮᱦᱚᱸ ᱵᱟᱝᱟ, ᱱᱚᱣᱟ ᱟᱵᱚ ᱡᱟᱦᱟᱸ ᱢᱮᱱᱟᱜᱼᱟ, ᱡᱟᱦᱟᱸ ᱠᱷᱟᱹᱛᱤᱨ ᱟᱵᱚᱣᱟᱜ ᱞᱚᱠᱠᱷᱚ ᱢᱮᱱᱟᱜᱼᱟ, ᱤᱱᱟᱹ ᱦᱚᱸ ᱦᱟᱥᱚᱞ ᱞᱟᱹᱠᱛᱤ ᱠᱟᱱ ᱜᱮᱭᱟ᱾ ᱟᱵᱚ ᱡᱟᱦᱟᱸ ᱵᱚᱱ ᱢᱮᱱ ᱯᱟᱲᱦᱟᱜ ᱠᱟᱱᱟ, ᱡᱟᱦᱟᱸ ᱵᱚᱱ ᱥᱮᱪᱮᱫᱚᱜ ᱠᱟᱱᱟ, ᱱᱚᱣᱟ ᱥᱮᱪᱮᱫ ᱨᱮᱭᱟᱜ ᱡᱟᱦᱟᱸ ᱢᱩᱞᱞᱚ ᱛᱟᱵᱚ ᱦᱤᱡᱩᱜ ᱢᱟ᱾ ᱟᱨ ᱡᱮᱢᱛᱤ ᱢᱮᱱᱮᱫᱼᱟ ᱠᱚ, ᱢᱤᱥᱚᱱ, ᱚᱞᱪᱤᱠᱤ ᱢᱤᱥᱚᱱ 2025, ᱱᱤᱭᱟᱹᱛᱮ ᱡᱮᱢᱛᱤ ᱟᱵᱚ ᱟᱨᱦᱚᱸ ᱵᱚᱱ ᱞᱟᱦᱟᱜ ᱢᱟ, ᱡᱮᱛᱮ ᱠᱚᱜᱮ ᱵᱚᱱ ᱪᱮᱫᱚᱜ ᱢᱟ᱾ ᱟᱨ ᱡᱟᱦᱟᱸ ᱛᱤᱱᱟᱹᱜ ᱱᱤᱛᱚᱝ ᱠᱚ ᱢᱮᱱᱮᱫᱼᱟ ᱵᱚᱱ ᱵᱚᱭᱦᱟ ᱞᱚᱵᱮ, ᱩᱱᱠᱤᱱ ᱜᱚᱢᱠᱮ ᱠᱤᱱ ᱢᱮᱱ ᱞᱮᱠᱟ 192, ᱟᱨ ᱤᱧ ᱫᱩᱧ ᱢᱮᱱᱟ, ᱟᱨᱦᱚᱸ 592 ᱜᱟᱱ, ᱵᱟᱠᱷᱟᱱ 1092 ᱜᱟᱱ ᱵᱚᱱ ᱮᱢᱚᱜ ᱢᱟ᱾ ᱚᱱᱠᱟᱜᱮ ᱡᱮᱛᱮ ᱦᱚᱲ ᱵᱚᱱ ᱥᱮᱪᱮᱫᱚᱜ ᱢᱟ ᱟᱨ ᱵᱚᱱ ᱞᱟᱦᱟᱜ ᱢᱟ᱾ ᱟᱨ ᱟᱵᱚᱣᱟᱜ ᱱᱚᱣᱟ, ᱟᱵᱚᱣᱟᱜ ᱵᱷᱟᱥᱟ ᱟᱨ ᱟᱲᱟᱝ ᱡᱮᱛᱮ ᱛᱮᱵᱚ ᱵᱚᱱ ᱢᱟᱲᱟᱝ ᱢᱟ᱾ ᱟᱫᱚ ᱵᱤᱥᱛᱤ ᱠᱚ ᱵᱟᱝ ᱢᱮᱱ ᱠᱟᱛᱮ ᱱᱤᱱᱟᱹᱜ ᱜᱮᱞᱤᱧ ᱛᱷᱩᱠᱟᱹᱢᱮᱜᱼᱟ᱾ ᱡᱚᱦᱟᱨ᱾